ᱥᱩᱨᱤᱭᱟ ᱦᱟᱸᱥᱫᱟ ᱟᱜ ᱤᱱᱠᱟᱣᱩᱱᱴᱟᱨ ᱥᱮ ᱢᱟᱨᱰᱟᱨ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱩᱨᱤᱭᱟ ᱦᱟᱸᱥᱫᱟ, ᱡᱟᱦᱟᱸ ᱫᱚ ᱜᱚᱰᱰᱟ ᱞᱟᱞ ᱢᱟᱴᱤᱭᱟ ᱨᱮ ᱯᱩᱞᱤᱥ ᱠᱮ ᱚᱱᱩᱥᱟᱨ, ᱯᱩᱞᱤᱥᱟᱜ ᱨᱤᱯᱳᱨᱴ ᱠᱮ ᱚᱱᱩᱥᱟᱨ ᱩᱱᱤᱭᱟᱜ ᱫᱚ ᱤᱱᱠᱟᱣᱩᱱᱴᱟᱨ ᱦᱩᱭ ᱠᱟᱱᱟ᱾ ᱞᱮᱠᱤᱱ ᱡᱟᱦᱟᱸ ᱚᱱᱟ ᱟᱥᱯᱟᱥ ᱨᱮᱱ ᱦᱚᱲ ᱢᱮᱱᱟᱜ ᱠᱚᱣᱟ, ᱡᱟᱦᱟᱸ ᱩᱱᱤ ᱨᱮᱱ ᱚᱲᱟᱜ ᱦᱚᱲ ᱢᱮᱱᱟᱜ ᱠᱚᱣᱟ, ᱩᱱᱠᱩᱣᱟᱜ ᱟᱨᱳᱯ ᱢᱮᱱᱟᱜᱼᱟ ᱠᱤ ᱱᱩᱭ ᱫᱚ ᱤᱱᱠᱟᱣᱩᱱᱴᱟᱨ ᱫᱚ ᱵᱟᱝ, ᱞᱟᱦᱟ ᱨᱮᱠᱚ ᱜᱚᱡ ᱠᱟᱫᱮᱭᱟ, ᱩᱥᱠᱮ ᱵᱟᱫ ᱠᱚ ᱤᱱᱠᱟᱣᱩᱱᱴᱟᱨ ᱧᱩᱛᱩᱢ ᱠᱷᱟᱹᱞᱤ ᱠᱚ ᱮᱢ ᱠᱟᱣᱫᱟ᱾ ᱱᱚᱝᱠᱟ ᱩᱱᱠᱩ ᱨᱮᱱ ᱚᱲᱟᱜ ᱦᱚᱲᱟᱜ ᱟᱨᱳᱯ ᱢᱮᱱᱟᱜᱼᱟ ᱯᱩᱞᱤᱥ ᱪᱮᱛᱟᱱ ᱨᱮ᱾ ᱜᱟᱛᱮ ᱠᱚ, ᱡᱟᱵ ᱩᱱᱤᱭᱟᱜ ᱦᱚᱲᱢᱚ, ᱜᱚᱡ ᱦᱚᱲᱢᱚ ᱥᱟᱫᱚᱨ ᱦᱚᱥᱯᱤᱴᱟᱞ ᱠᱚ ᱤᱫᱤ ᱠᱮᱫᱟ, ᱩᱱ ᱨᱮᱦᱚᱸ ᱩᱱᱠᱩ ᱨᱮᱱ ᱡᱟᱦᱟᱸ ᱚᱲᱟᱜ ᱦᱚᱲ ᱠᱚ ᱛᱟᱦᱮᱸ, ᱩᱱᱠᱩ ᱧᱮᱞ ᱨᱮᱱᱟᱜ ᱠᱚ ᱠᱳᱥᱤᱥ ᱠᱮᱫᱟ, ᱞᱮᱠᱤᱱ ᱵᱟᱠᱚ ᱩᱫᱩᱜ ᱟᱫ ᱠᱚᱣᱟ᱾ ᱟᱨ ᱚᱸᱰᱮ ᱠᱷᱚᱱ ᱡᱟᱵ ᱣᱟᱯᱟᱥ ᱚᱲᱟᱜ ᱠᱚ ᱟᱹᱜᱩ ᱠᱮᱫᱮᱭᱟ, ᱩᱱᱤ ᱯᱳᱥᱴᱢᱚᱨᱴᱮᱢ ᱠᱟᱛᱮ ᱚᱲᱟᱜ ᱠᱚ ᱟᱹᱜᱩ ᱠᱮᱫᱮᱭᱟ, ᱛᱚ ᱩᱱᱤᱭᱟᱜ ᱵᱚᱰᱤ ᱨᱮ, ᱥᱚᱨᱤᱨ ᱨᱮ ᱟᱭᱢᱟ ᱜᱟᱱ ᱚᱱᱠᱟᱱᱟᱜ ᱱᱤᱥᱟᱱ ᱢᱮᱱᱟᱜᱼᱟ, ᱡᱟᱦᱟᱸ ᱫᱚ ᱢᱚᱛᱞᱚᱵ ᱞᱚᱜ ᱨᱮᱭᱟᱜ ᱱᱤᱥᱟᱱ ᱢᱮᱱᱟᱜᱼᱟ᱾ ᱛᱚ ᱩᱱᱤ ᱨᱮᱱ ᱡᱟᱦᱟᱸᱭ ᱣᱟᱭᱤᱯᱷ ᱢᱮᱱᱟᱭᱟ, ᱩᱱᱤ ᱯᱩᱞᱤᱥ ᱪᱮᱛᱟᱱ ᱨᱮ ᱱᱚᱣᱟ ᱟᱨᱳᱯ ᱮ ᱞᱟᱜᱟᱣ ᱠᱟᱜᱼᱟ ᱠᱤ ᱩᱱᱤ ᱫᱚ ᱥᱚᱨᱴ ᱥᱟᱨᱠᱤᱴ ᱞᱟᱦᱟ ᱨᱮᱠᱚ ᱮᱢᱟᱣ ᱠᱟᱫᱮᱭᱟ, ᱢᱚᱛᱞᱚᱵ ᱛᱷᱟᱨᱰ ᱰᱤᱜᱽᱨᱤ ᱨᱮᱱᱟᱜ ᱴᱚᱨᱪᱟᱨ ᱠᱚ ᱮᱢᱟᱣ ᱠᱟᱫᱮᱭᱟ᱾ ᱟᱨ ᱚᱱᱟ ᱴᱚᱨᱪᱟᱨ ᱠᱮ ᱰᱩᱨᱮᱥᱚᱱ ᱨᱮᱜᱮ ᱩᱱᱤ ᱫᱚ ᱜᱚᱡ ᱠᱟᱱᱟ᱾ ᱩᱥᱠᱮ ᱵᱟᱫ ᱞᱟᱞ ᱢᱟᱴᱤᱭᱟ ᱨᱮᱱᱟᱜ ᱵᱤᱨ ᱨᱮ ᱤᱫᱤ ᱠᱟᱛᱮ ᱩᱱᱤ ᱫᱚ ᱡᱷᱩᱴᱟ ᱤᱱᱠᱟᱣᱩᱱᱴᱟᱨ ᱨᱮᱱᱟᱜ ᱢᱚᱛᱞᱚᱵ ᱵᱟᱦᱟᱱᱟ ᱠᱚ ᱵᱮᱱᱟᱣ ᱠᱟᱜᱼᱟ᱾ ᱯᱩᱞᱤᱥᱟᱜ ᱫᱚ ᱱᱚᱣᱟ ᱥᱟᱡᱤᱥ ᱠᱟᱱᱟ᱾ ᱜᱟᱛᱮ ᱠᱚ, ᱥᱟᱹᱨᱤ ᱠᱟᱛᱷᱟ ᱠᱟᱱ ᱜᱮᱭᱟ ᱱᱚᱣᱟ ᱫᱚ ᱠᱤ ᱟᱜᱟᱨ ᱢᱟᱱ ᱞᱮᱛᱮ ᱢᱤᱫᱴᱮᱱ ᱤᱱᱥᱟᱱ ᱴᱷᱮᱱ ᱟᱜᱟᱨ ᱜᱳᱞᱤ ᱪᱟᱞᱟᱜᱼᱟ, ᱛᱚ ᱩᱱᱤᱭᱟᱜ ᱫᱚ ᱞᱚᱜ ᱨᱮᱱᱟᱜ ᱱᱤᱥᱟᱱ ᱫᱚ ᱟᱭᱟᱜ ᱦᱚᱲᱢᱚ ᱨᱮ ᱚᱠᱟ ᱠᱷᱚᱱ ᱦᱤᱡᱩᱜᱼᱟ? ᱱᱚᱣᱟ ᱨᱮ ᱟᱭᱢᱟ ᱜᱟᱱ ᱱᱮᱛᱟ ᱯᱨᱚᱛᱤᱱᱤᱫᱷᱤ ᱟᱞᱟᱜᱽ ᱟᱞᱟᱜᱽ ᱟᱠᱚᱣᱟᱜ ᱚᱯᱤᱱᱤᱭᱚᱱ ᱠᱚ ᱥᱮᱭᱟᱨ ᱟᱠᱟᱜᱼᱟ, ᱞᱮᱠᱤᱱ ᱡᱟᱦᱟᱸ ᱥᱟᱹᱨᱤ ᱠᱟᱛᱷᱟ ᱠᱟᱱᱟ, ᱚᱱᱟ ᱫᱚ ᱛᱟᱵ ᱜᱮ ᱯᱟᱛᱟ ᱪᱟᱞᱟᱜᱼᱟ ᱡᱟᱵ ᱱᱚᱣᱟ ᱨᱮ ᱠᱳᱭ ᱡᱟᱸᱪ ᱮᱡᱮᱱᱥᱤ ᱯᱩᱨᱟᱹ ᱜᱟᱦᱨᱟᱭᱤ ᱛᱮ ᱱᱚᱣᱟ ᱨᱮᱱᱟᱜ ᱠᱚ ᱵᱤᱪᱟᱨᱟ, ᱱᱚᱣᱟ ᱨᱮᱱᱟᱜ ᱠᱚ ᱡᱟᱸᱪᱟ, ᱛᱟᱵ ᱜᱮ ᱯᱟᱛᱟ ᱪᱟᱞᱟᱜᱼᱟ ᱟᱠᱷᱤᱨ ᱥᱩᱨᱤᱭᱟ ᱦᱟᱸᱥᱫᱟ ᱥᱟᱶᱛᱮ ᱪᱮᱫ ᱦᱩᱭ ᱞᱮᱱᱟ ᱚᱱᱟ ᱫᱤᱱ, ᱡᱟᱵ ᱫᱮᱣᱜᱷᱚᱨ ᱨᱮᱱᱟᱜ ᱱᱟᱣᱟᱰᱤ ᱠᱷᱚᱱ ᱩᱱᱤ ᱮᱨᱮᱥᱴ ᱠᱟᱛᱮ ᱞᱟᱞ ᱢᱟᱴᱤᱭᱟ ᱨᱮᱱᱟᱜ ᱡᱚᱝᱜᱚᱞ ᱨᱮ, ᱢᱚᱛᱞᱚᱵ ᱵᱤᱨ ᱨᱮ ᱩᱱᱤ 12 ᱵᱟᱡᱮ ᱧᱤᱫᱟᱹ ᱠᱚ ᱤᱫᱤᱭᱮ ᱠᱟᱱᱟ ᱟᱨ ᱩᱱᱤ ᱪᱮᱛᱟᱱ ᱨᱮ ᱚᱸᱰᱮ ᱤᱱᱠᱟᱣᱩᱱᱴᱟᱨ ᱨᱮᱱᱟᱜ ᱧᱩᱛᱩᱢ ᱠᱚ ᱮᱢᱟᱜ ᱠᱟᱱᱟ᱾ ᱟᱠᱷᱤᱨ ᱪᱮᱫ ᱠᱟᱱᱟ ᱢᱟᱢᱞᱟ? ᱜᱟᱛᱮ ᱠᱚ, ᱡᱟᱦᱟᱸᱭ ᱥᱩᱨᱤᱭᱟ ᱦᱟᱸᱥᱫᱟ ᱢᱮᱱᱟᱭᱟ, ᱚᱸᱰᱮ ᱨᱮᱱᱟᱜ ᱟᱥᱯᱟᱥ ᱨᱮᱱ ᱡᱟᱦᱟᱸ ᱦᱚᱲ ᱢᱮᱱᱟᱜ ᱠᱚ, ᱩᱱᱠᱩ ᱦᱤᱥᱟᱹᱵ ᱛᱮ ᱯᱟᱛᱟ ᱪᱟᱞᱟᱜ ᱠᱟᱱᱟ, ᱩᱱᱠᱩ ᱫᱚ ᱟᱹᱰᱤ ᱱᱟᱯᱟᱭ ᱦᱚᱲᱮ ᱛᱟᱦᱮᱸ ᱞᱮᱱᱟ᱾ ᱥᱟᱱᱛᱷᱟᱞ ᱟᱹᱫᱤᱵᱟᱹᱥᱤ ᱦᱚᱲᱮ ᱢᱟᱫᱟᱫ ᱠᱚ ᱛᱟᱦᱮᱱᱟ, ᱩᱱᱠᱩ ᱞᱟᱹᱜᱤᱫ ᱛᱮ ᱢᱟᱨᱟᱝ ᱢᱟᱨᱟᱝ ᱠᱳᱢᱯᱟᱱᱤ, ᱢᱟᱨᱟᱝ ᱢᱟᱨᱟᱝ ᱢᱟᱦᱟᱡᱚᱱ ᱴᱷᱮᱱ ᱞᱟᱹᱲᱦᱟᱹᱭ ᱛᱟᱦᱮᱱᱟ᱾ ᱛᱚ ᱥᱟᱭᱟᱫ ᱜᱟᱞᱟᱛ ᱦᱚᱲᱟᱜ ᱜᱟᱞᱟᱛ ᱥᱟᱡᱤᱥ ᱛᱮ ᱱᱩᱭ ᱡᱟᱦᱟᱸ ᱥᱟᱱᱛᱷᱟᱞ ᱥᱚᱢᱟᱡᱽ ᱨᱮ ᱢᱤᱫᱴᱮᱡ ᱢᱟᱥᱤᱦᱟ ᱵᱚᱱ ᱢᱮᱱ ᱫᱟᱲᱮᱭᱟᱭᱟ, ᱪᱮᱫᱟᱜ ᱥᱮ 200 ᱠᱷᱚᱱ ᱡᱟᱫᱟ ᱜᱤᱫᱽᱨᱟᱹ ᱢᱮᱱᱟᱜ ᱠᱚᱣᱟ ᱡᱟᱦᱟᱸ ᱫᱚ ᱯᱷᱨᱤ ᱛᱮ ᱯᱟᱲᱦᱟᱣᱮᱫ ᱠᱚᱣᱟᱭ᱾ ᱡᱟᱵ ᱩᱱᱤᱭᱟᱜ ᱰᱮᱛᱷ ᱵᱚᱰᱤ ᱚᱸᱰᱮ ᱯᱚᱦᱪᱟᱣ ᱮᱱᱟ, ᱛᱚ ᱟᱭᱢᱟ ᱜᱟᱱ ᱜᱤᱫᱽᱨᱟᱹ ᱟᱯᱮ ᱟᱭᱢᱟ ᱜᱟᱱ ᱵᱷᱤᱰᱤᱭᱳ ᱨᱮᱯᱮ ᱧᱮᱞ ᱠᱟᱜ ᱠᱚᱣᱟ ᱠᱤ ᱚᱸᱰᱮ ᱛᱤᱱᱟᱹᱜ ᱡᱟᱹᱥᱛᱤ ᱠᱚ ᱨᱟᱜ ᱮᱫᱟ᱾ ᱛᱚ ᱪᱮᱫ ᱩᱱᱠᱩ ᱜᱤᱫᱽᱨᱟᱹ ᱱᱤᱛᱚᱜ ᱩᱱᱠᱩᱣᱟᱜ ᱡᱤᱢᱢᱮᱣᱟᱨᱤ ᱚᱠᱚᱭ ᱦᱟᱛᱟᱣᱟ? ᱟᱜᱟᱨ ᱡᱟᱦᱟᱸᱭ ᱢᱟᱱ ᱞᱮᱛᱮ ᱦᱟᱛᱟᱣ ᱮ ᱦᱟᱛᱟᱣ ᱮᱫᱟ, ᱪᱮᱫ ᱥᱩᱨᱭᱟᱹ ᱦᱟᱸᱥᱫᱟ ᱡᱟᱦᱟᱸᱭ ᱢᱮᱱᱟᱭᱟ, ᱩᱱᱤ ᱞᱮᱠᱟ ᱟᱨᱦᱚᱸ ᱥᱟᱱᱛᱟᱞ ᱨᱮᱱ ᱡᱟᱦᱟᱸᱭ ᱢᱟᱥᱤᱦᱟ ᱠᱚ ᱦᱤᱡᱩᱜᱼᱟ᱾ ᱜᱟᱛᱮ ᱠᱚ, ᱱᱚᱣᱟ ᱫᱚ ᱵᱤᱞᱠᱩᱞ ᱢᱤᱫᱴᱮᱡ ᱥᱟᱡᱤᱥ ᱠᱮ ᱛᱟᱦᱟᱛ ᱵᱩᱡᱷᱟᱹᱜ ᱠᱟᱱᱟ ᱠᱤ ᱥᱟᱡᱤᱥ ᱠᱮ ᱛᱟᱦᱟᱛ ᱩᱱᱤ ᱫᱚ ᱡᱚᱛᱚ ᱢᱤᱫᱴᱮᱡ ᱯᱞᱮᱱᱤᱝ ᱠᱮ ᱛᱟᱦᱟᱛ ᱩᱱᱤ ᱫᱚᱠᱚ ᱜᱚᱡ ᱠᱟᱫᱮᱭᱟ᱾ ᱠᱳᱭ ᱵᱷᱤ ᱤᱱᱠᱟᱣᱩᱱᱴᱟᱨ ᱩᱱᱤᱭᱟᱜ ᱫᱚ ᱵᱟᱝ ᱦᱩᱭ ᱠᱟᱱᱟ᱾ ᱟᱜᱟᱨ ᱩᱱᱤᱭᱟᱜ ᱤᱱᱠᱟᱣᱩᱱᱴᱟᱨ ᱦᱩᱭ ᱠᱟᱱᱟ, ᱛᱚ ᱪᱮᱫ ᱠᱟᱹᱱᱩᱱ ᱨᱮᱫᱚ ᱠᱳᱭ ᱱᱚᱝᱠᱟ ᱯᱨᱟᱵᱚᱫᱷᱟᱱ ᱢᱮᱱᱟᱜᱼᱟ ᱠᱤ ᱰᱟᱭᱨᱮᱠᱴ ᱩᱱᱤ ᱫᱚ ᱤᱱᱠᱟᱣᱩᱱᱴᱟᱨ ᱦᱩᱭᱩᱜ ᱛᱟᱭᱟ? ᱠᱳᱨᱴ ᱨᱮᱠᱚ ᱯᱮᱥ ᱠᱮᱭᱟ, ᱟᱭᱢᱟ ᱜᱟᱱ ᱱᱤᱭᱚᱢ ᱠᱟᱹᱱᱩᱱ ᱢᱮᱱᱟᱜᱼᱟ, ᱟᱭᱢᱟ ᱜᱟᱱ ᱫᱷᱟᱨᱟ ᱢᱮᱱᱟᱜᱼᱟ, ᱚᱱᱟ ᱠᱮ ᱦᱤᱥᱟᱹᱵ ᱛᱮᱠᱚ ᱪᱟᱞᱟᱣ ᱠᱚᱜᱼᱟ᱾ ᱤᱱᱠᱟᱣᱩᱱᱴᱟᱨ ᱜᱮ ᱪᱮᱫᱟᱜ? ᱟᱜᱟᱨ ᱢᱟᱱ ᱞᱮᱛᱮ ᱠᱚ ᱢᱮᱱ ᱫᱟᱠᱚ ᱩᱱᱤ ᱫᱚ ᱠᱩᱠᱷᱭᱟᱛ ᱟᱯᱨᱟᱫᱷᱤ ᱛᱟᱦᱮᱸ ᱞᱮᱱᱟ, ᱴᱷᱤᱠ ᱜᱮᱭᱟ, ᱟᱯᱨᱟᱫᱷᱤ ᱛᱟᱦᱮᱸ ᱞᱮᱱᱟ, ᱞᱮᱠᱤᱱ ᱯᱩᱱ ᱫᱷᱟᱣ ᱩᱱᱤ ᱫᱚ ᱤᱞᱮᱠᱥᱚᱱ ᱨᱮ ᱞᱟᱹᱲᱦᱟᱹᱭ ᱪᱩᱠᱟᱹᱣ ᱠᱟᱱᱟᱭ᱾ ᱢᱤᱫ ᱫᱷᱟᱣ JVM ᱠᱷᱚᱱ, ᱩᱥᱠᱮ ᱵᱟᱫ JVM ᱠᱷᱚᱱ ᱦᱩᱭᱱᱟ, BJP ᱠᱷᱚᱱ ᱦᱩᱭᱱᱟ, JMM ᱠᱷᱚᱱ ᱦᱚᱸᱭ ᱞᱟᱹᱲᱦᱟᱹᱭ ᱪᱩᱠᱟᱹᱣ ᱠᱟᱱᱟ, ᱟᱨ ᱱᱤᱛᱚᱜ ᱞᱟᱥᱴ ᱴᱟᱭᱤᱢ JLKM, ᱡᱟᱦᱟᱸ ᱫᱚ ᱡᱟᱭᱨᱟᱢ ᱢᱟᱦᱟᱛᱚᱣᱟᱜ ᱯᱟᱨᱴᱤ ᱠᱟᱱᱟ, ᱱᱚᱣᱟ ᱠᱷᱚᱱ ᱦᱚᱸ ᱩᱱᱤ ᱪᱩᱱᱟᱣᱮ ᱞᱟᱹᱲᱦᱟᱹᱭ ᱞᱮᱱᱟ᱾ ᱦᱟᱞᱟᱸᱠᱤ ᱡᱤᱛᱠᱟᱹᱨ ᱵᱟᱝ ᱦᱩᱭ ᱞᱮᱱᱟ, ᱚᱱᱟ ᱫᱚ ᱟᱞᱟᱜᱽ ᱠᱟᱛᱷᱟ ᱠᱟᱱᱟ, ᱞᱮᱠᱤᱱ ᱩᱱᱤ ᱫᱚ ᱪᱟᱨ ᱵᱟᱨ ᱪᱩᱱᱟᱣᱮ ᱞᱟᱹᱲᱦᱟᱹᱭ ᱪᱩᱠᱟᱹᱣ ᱠᱟᱱᱟ᱾ ᱛᱚ ᱪᱮᱫ ᱪᱩᱱᱟᱣ ᱟᱭᱳᱜᱽ ᱡᱟᱦᱟᱸ ᱛᱤᱱ ᱨᱮ ᱩᱱᱤᱭᱟᱜ ᱱᱚᱢᱤᱱᱮᱥᱚᱱ ᱦᱩᱭᱩᱜ ᱠᱟᱱ ᱛᱟᱦᱮᱱᱟ, ᱪᱮᱫ ᱩᱱ ᱨᱮᱫᱚ ᱩᱱᱤᱭᱟᱜ ᱰᱤᱴᱮᱞ ᱵᱟᱭ ᱵᱟᱲᱟᱭ ᱞᱮᱫᱟ? ᱪᱮᱫ ᱠᱷᱟᱹᱛᱤᱨ ᱛᱮ ᱩᱱᱤ ᱪᱩᱱᱟᱣ ᱨᱮ ᱢᱚᱛᱞᱚᱵ ᱥᱤᱴ ᱮ ᱮᱢᱟᱣᱟᱫᱮᱭᱟ? ᱪᱮᱫ ᱠᱷᱟᱹᱛᱤᱨ ᱛᱮ ᱩᱱᱤ ᱞᱟᱹᱲᱦᱟᱹᱭ ᱞᱟᱹᱜᱤᱫ ᱮ ᱢᱚᱛᱞᱚᱵ ᱚᱯᱥᱚᱱ ᱮ ᱮᱢᱟᱣᱟᱫᱮᱭᱟ, ᱟᱜᱟᱨ ᱢᱤᱫᱴᱮᱱ ᱩᱱᱤ ᱚᱯᱨᱟᱫᱷᱤ ᱛᱟᱦᱮᱸ ᱞᱮᱱᱟᱭ ᱢᱮᱱᱠᱷᱟᱱ? ᱜᱟᱛᱮ ᱠᱚ, ᱱᱚᱣᱟ ᱫᱚ ᱱᱚᱝᱠᱟ ᱵᱩᱡᱷᱟᱹᱜ ᱠᱟᱱᱟ ᱠᱤ ᱱᱚᱣᱟ ᱫᱚ ᱢᱤᱫᱴᱮᱱ ᱥᱟᱡᱤᱥ ᱠᱟᱱᱟ, ᱟᱨ ᱥᱟᱡᱤᱥ ᱠᱮ ᱛᱟᱦᱟᱛ ᱜᱮ ᱡᱟᱦᱟᱸᱭ ᱱᱩᱭ ᱥᱩᱨᱤᱭᱟ ᱦᱟᱸᱥᱫᱟ ᱢᱮᱱᱟᱭᱟ, ᱱᱩᱭ ᱫᱚ ᱟᱭᱢᱟ ᱜᱟᱱ ᱱᱚᱰᱮ ᱠᱳᱢᱯᱟᱱᱤ ᱢᱮᱱᱟᱜ ᱠᱚᱣᱟ, ᱡᱮᱭᱥᱮ ᱯᱟᱛᱷᱟᱨ ᱢᱟᱯᱷᱤᱭᱟ ᱢᱮᱱᱟᱜ ᱠᱚᱣᱟ, ᱠᱚᱭᱞᱟ ᱢᱟᱯᱷᱤᱭᱟ ᱢᱮᱱᱟᱜ ᱠᱚᱣᱟ, ᱥᱮ ᱟᱨᱦᱚᱸ ᱟᱭᱢᱟ ᱜᱟᱱ ᱠᱳᱢᱯᱟᱱᱤ ᱢᱮᱱᱟᱜ ᱠᱚᱣᱟ, NTPC ᱣᱟᱜᱮᱨᱟ᱾ ᱩᱱᱠᱩ ᱴᱷᱮᱱ ᱱᱩᱭ ᱫᱚ ᱡᱚᱵᱟᱵ ᱮ ᱠᱷᱚᱡᱚᱜ ᱠᱟᱱ ᱛᱟᱦᱮᱱᱟ᱾ ᱟᱭᱢᱟ ᱜᱟᱱ ᱵᱷᱤᱰᱤᱭᱳ ᱟᱯᱮ ᱯᱮ ᱧᱮᱞ ᱠᱟᱜ ᱛᱟᱭ ᱜᱮᱭᱟ ᱠᱤ ᱟᱞᱮᱭᱟᱜ ᱮᱨᱤᱭᱟ ᱠᱷᱚᱱ ᱠᱷᱟᱱᱟᱱ ᱦᱩᱭᱩᱜ ᱠᱟᱱᱟ, ᱱᱚᱰᱮ ᱨᱮᱱ ᱡᱟᱦᱟᱸ ᱥᱟᱱᱛᱷᱟᱞ ᱟᱹᱫᱤᱵᱟᱹᱥᱤᱭᱟᱜ ᱡᱟᱢᱤᱱ ᱪᱟᱞᱟᱜ ᱠᱟᱱᱟ, ᱚᱱᱟ ᱵᱚᱫᱞᱮ ᱨᱮ ᱱᱚᱰᱮ ᱩᱱᱠᱩ ᱡᱟᱦᱟᱸ ᱠᱳᱢᱯᱟᱱᱤ ᱢᱮᱱᱟᱜ ᱠᱚᱣᱟ ᱪᱮᱫ ᱠᱚ ᱪᱤᱠᱟᱹᱣ ᱠᱟᱜᱼᱟ, ᱚᱱᱟ ᱠᱚ ᱰᱤᱢᱟᱱᱰ ᱛᱟᱦᱮᱸ ᱞᱮᱱ ᱛᱟᱭᱟ᱾ ᱟᱨ ᱠᱚ ᱢᱮᱱ ᱮᱫᱟ ᱠᱤ ᱵᱚᱞᱮ ᱟᱭᱢᱟ 25 ᱴᱤ ᱠᱮᱥ ᱛᱟᱦᱮᱸ ᱞᱮᱱ ᱛᱟᱭᱟ᱾ ᱛᱚ ᱠᱟᱵᱷᱤ ᱠᱟᱵᱷᱤ ᱢᱟ ᱱᱚᱝᱠᱟ ᱦᱩᱭᱩᱜ ᱠᱟᱱ ᱛᱟᱦᱮᱱᱟ ᱠᱤ ᱡᱟᱦᱟᱸ ᱥᱟᱹᱦᱤ ᱤᱱᱥᱟᱱᱮ ᱛᱟᱦᱮᱱᱟ, ᱥᱟᱹᱦᱤ ᱨᱟᱥᱛᱟ ᱨᱮ ᱛᱟᱲᱟᱢᱟᱭ, ᱩᱱᱤ ᱪᱮᱛᱟᱱ ᱨᱮᱦᱚᱸ ᱠᱮᱥ ᱭᱟ FIR ᱢᱟ ᱦᱩᱭᱩᱜ ᱜᱮ ᱛᱟᱦᱮᱱᱟ᱾ ᱱᱚᱣᱟ ᱠᱟᱛᱷᱟ ᱦᱚᱸ ᱵᱤᱞᱠᱩᱞ ᱥᱟᱹᱨᱤ ᱜᱮᱭᱟ᱾ ᱛᱚ ᱱᱚᱣᱟ ᱨᱮᱱᱟᱜ ᱡᱟᱦᱟᱸ ᱡᱟᱸᱪ ᱮᱡᱮᱱᱥᱤ ᱢᱮᱱᱟᱜ ᱠᱚ, ᱩᱱᱠᱩ ᱱᱚᱣᱟ ᱨᱮ ᱞᱟᱦᱟ ᱥᱮᱫ ᱠᱚ ᱦᱤᱡᱩᱜ ᱢᱟ, ᱭᱟ ᱡᱟᱦᱟᱸᱴᱟᱜ ᱮᱡᱮᱱᱥᱤ ᱜᱮᱠᱚ ᱰᱤᱢᱟᱱᱰ ᱮᱫᱟ ᱱᱩᱠᱩ ᱨᱮᱱ ᱚᱲᱟᱜ ᱦᱚᱲ, ᱡᱮᱭᱥᱮ CBI ᱦᱩᱭᱱᱟ ᱭᱟ ᱟᱭᱢᱟ ᱜᱟᱱ ᱡᱟᱸᱪ ᱮᱡᱮᱱᱥᱤ ᱢᱮᱱᱟᱜ ᱠᱚᱣᱟ, ᱩᱱᱠᱩ ᱠᱚ ᱡᱟᱸᱪ ᱢᱟ ᱟᱨ ᱡᱟᱸᱪ ᱠᱟᱛᱮ ᱵᱟᱫ ᱱᱚᱣᱟ ᱯᱟᱛᱟ ᱪᱟᱞᱟᱜ ᱢᱟ ᱠᱤ ᱪᱮᱫ ᱠᱷᱟᱹᱛᱤᱨ ᱛᱮ ᱱᱩᱭ ᱥᱟᱶᱛᱮ ᱱᱚᱝᱠᱟ ᱦᱩᱭᱱᱟ, ᱟᱨ ᱡᱟᱦᱟᱸ ᱜᱮ ᱱᱚᱣᱟ ᱨᱮ ᱡᱟᱦᱟᱸᱭ ᱫᱳᱥᱤᱫᱟᱨ ᱠᱚ ᱦᱩᱭᱩᱜ ᱠᱟᱱᱟ, ᱩᱱᱠᱩ ᱠᱟᱹᱲᱤ ᱥᱮ ᱠᱟᱹᱲᱤ ᱥᱟᱡᱟ ᱠᱚ ᱮᱢᱟᱣ ᱠᱚᱢᱟ, ᱪᱟᱦᱮ ᱚᱱᱟ ᱫᱚ ᱯᱨᱚᱥᱟᱥᱚᱱᱤᱠ ᱟᱫᱷᱤᱠᱟᱨᱤ ᱜᱮ ᱪᱮᱫᱟᱜ ᱵᱟᱠᱚ ᱦᱩᱭᱮᱱ, ᱪᱟᱦᱮ ᱚᱱᱟ ᱞᱟᱞᱢᱟᱴᱤᱭᱟ ᱪᱟᱦᱮ ᱜᱚᱰᱰᱟ ᱨᱮᱱ ᱡᱟᱦᱟᱸᱭ ᱯᱚᱞᱤᱴᱤᱠᱟᱞ ᱯᱟᱨᱴᱤ ᱜᱮ ᱪᱮᱫᱟᱜ ᱵᱟᱠᱚ ᱦᱩᱭᱮᱱ, ᱩᱱᱠᱩ ᱪᱮᱛᱟᱱ ᱨᱮ ᱠᱟᱹᱲᱤ ᱠᱟᱨᱣᱟᱭ ᱦᱩᱭᱩᱜ ᱪᱟᱹᱦᱤ ᱜᱟᱛᱮ ᱠᱚ᱾ ᱵᱟᱹᱠᱤ ᱟᱯᱮᱭᱟᱜ ᱪᱮᱫ ᱚᱯᱤᱱᱤᱭᱚᱱ ᱠᱟᱱᱟ? ᱟᱜᱟᱨ ᱱᱚᱣᱟ ᱵᱷᱤᱰᱤᱭᱳ ᱜᱚᱰᱰᱟ ᱞᱟᱞᱢᱟᱴᱤᱭᱟ ᱭᱟ ᱛᱚ ᱥᱟᱱᱛᱷᱟᱞ ᱯᱟᱨᱜᱟᱱᱟ ᱥᱮᱫ ᱠᱷᱚᱱ ᱯᱮ ᱧᱮᱞᱮᱫ ᱛᱟᱵᱚᱱᱟ, ᱛᱚ ᱠᱚᱢᱮᱱᱴ ᱨᱮ ᱚᱞ ᱛᱟᱵᱚᱱ ᱯᱮ, ᱟᱯᱮ ᱡᱟᱦᱟᱸ ᱱᱩᱭ ᱥᱩᱨᱤᱭᱟ ᱦᱟᱸᱥᱫᱟᱜ ᱢᱮᱱᱟᱭᱟ, ᱱᱩᱭ ᱪᱮᱫ ᱞᱮᱠᱟ ᱯᱮ ᱵᱟᱲᱟᱭ ᱛᱟᱦᱮᱱᱟ, ᱪᱮ ᱱᱩᱭ ᱪᱮᱫ ᱞᱮᱠᱟᱱ ᱤᱱᱥᱟᱱᱮ ᱛᱟᱦᱮᱸ ᱞᱮᱱᱟ, ᱠᱚᱢᱮᱱᱴ ᱨᱮ ᱡᱟᱹᱨᱩᱲ ᱯᱮ ᱚᱞ ᱛᱟᱵᱚᱱᱟ ᱦᱟᱸᱜ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾